ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱜᱟᱞᱢᱟᱨᱟᱜ ᱟᱵᱚᱱ ᱢᱟᱭᱭᱟ ᱥᱟᱢᱢᱟᱱ ᱭᱳᱡᱚᱱᱟ ᱵᱟᱠᱷᱨᱟ ᱛᱮ᱾ ᱟᱨ ᱢᱟᱭᱭᱟ ᱥᱟᱢᱢᱟᱱ ᱭᱳᱡᱚᱱᱟ ᱟᱹᱰᱤ ᱫᱤᱱ ᱠᱷᱚᱱ ᱵᱚᱱ ᱟᱸᱡᱚᱢ ᱮᱫᱟ, ᱛᱮᱦᱮᱧ ᱧᱟᱢᱚᱜᱼᱟ, ᱛᱮᱦᱮᱧ ᱧᱟᱢᱚᱜᱼᱟ, ᱛᱮᱦᱮᱧ ᱧᱟᱢᱚᱜᱼᱟ, ᱢᱮᱱᱠᱷᱟᱱ ᱱᱤᱛ ᱦᱟᱹᱵᱤᱡ ᱛᱮ ᱱᱚᱣᱟ ᱜᱚᱴᱟ ᱢᱟᱹᱦᱱᱟᱹ ᱪᱟᱵᱟᱜ ᱠᱟᱱ ᱨᱮᱦᱚᱸ ᱱᱤᱛ ᱦᱟᱹᱵᱤᱡ ᱛᱮ ᱚᱠᱚᱭᱟᱜ ᱠᱷᱟᱛᱟ ᱨᱮᱦᱚᱸ ᱯᱚᱭᱥᱟ ᱵᱟᱝ ᱦᱮᱡ ᱟᱠᱟᱱᱟ᱾ ᱛᱚᱵᱮ ᱜᱟᱛᱮ ᱠᱚ, ᱱᱚᱣᱟ 2 ᱢᱟᱹᱦᱱᱟᱹ ᱨᱮᱭᱟᱜ ᱱᱤᱛᱚᱜ ᱵᱟᱝ ᱦᱮᱡ ᱟᱠᱟᱱᱟ, ᱱᱚᱢᱢᱟ ᱟᱨ 10ᱣᱟ ᱠᱤᱥᱛ ᱵᱟᱝ ᱦᱮᱡ ᱟᱠᱟᱱᱟ ᱢᱟᱭᱭᱟ ᱥᱟᱢᱢᱟᱱ ᱭᱳᱡᱚᱱᱟ ᱨᱮᱭᱟᱜ ᱯᱚᱭᱥᱟ᱾ ᱟᱫᱚ ᱫᱮᱞᱟ ᱵᱚᱱ ᱱᱚᱣᱟ ᱜᱮᱵᱚᱱ ᱜᱟᱞᱢᱟᱨᱟᱜᱼᱟ ᱱᱚᱣᱟ ᱵᱷᱤᱰᱤᱭᱳ ᱨᱮ, ᱛᱤᱥᱚᱜ ᱧᱟᱢᱚᱜᱼᱟ ᱥᱮ ᱵᱟᱝ ᱧᱟᱢᱚᱜᱼᱟ ᱥᱮ ᱪᱮᱫ ᱪᱤᱠᱟᱹᱣ ᱟᱠᱟᱱᱟ, ᱯᱩᱨᱟᱹ ᱵᱟᱰᱟᱭ ᱨᱮᱭᱟᱜ ᱵᱚᱱ ᱠᱩᱨᱩᱢᱩᱴᱩᱭᱟ᱾ ᱟᱫᱚ ᱫᱮᱞᱟ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱢᱟᱭᱭᱟ ᱥᱟᱢᱢᱟᱱ ᱭᱳᱡᱚᱱᱟ ᱡᱷᱟᱲᱠᱷᱚᱸᱰ ᱨᱟᱡᱽ ᱨᱮᱭᱟᱜ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱥᱟᱱᱟᱢ ᱠᱷᱚᱡ ᱢᱟᱨᱟᱝ ᱭᱳᱡᱚᱱᱟ ᱠᱟᱱ ᱛᱟᱭᱟ᱾ ᱟᱨ ᱱᱚᱣᱟ ᱭᱳᱡᱚᱱᱟ ᱵᱚᱞ ᱛᱮᱜᱮ ᱩᱱᱤ ᱡᱷᱟᱲᱠᱷᱚᱸᱰ ᱨᱮ ᱫᱚᱵᱟᱨᱟ ᱢᱩᱠᱷᱭᱚᱢᱚᱱᱛᱨᱤᱭ ᱵᱮᱱᱟᱣ ᱟᱠᱟᱱᱟ᱾ ᱟᱫᱚ ᱱᱚᱣᱟ ᱭᱳᱡᱚᱱᱟ ᱱᱤᱛᱚᱜ ᱯᱩᱨᱤ ᱛᱟᱹᱨᱤᱠᱟ ᱛᱮ ᱢᱚᱡᱽ ᱛᱮ ᱵᱟᱭ ᱪᱟᱞᱟᱣ ᱫᱟᱲᱮᱭᱟᱜ ᱠᱟᱱᱟ ᱥᱮ ᱯᱩᱨᱟᱹ ᱟᱯ ᱴᱩ ᱰᱮᱴ ᱵᱟᱭ ᱪᱟᱞᱟᱣ ᱫᱟᱲᱮᱭᱟᱜ ᱠᱟᱱᱟ᱾ ᱪᱮᱫᱟᱜ ᱵᱟᱭ ᱪᱟᱞᱟᱣ ᱫᱟᱲᱮᱭᱟᱜ ᱠᱟᱱᱟ, ᱱᱚᱣᱟ ᱟᱵᱚ ᱵᱟᱵᱚᱱ ᱞᱟᱹᱭ ᱫᱟᱲᱮᱭᱟᱜᱼᱟ᱾ ᱟᱨ ᱠᱩᱪ ᱚᱱᱩᱢᱟᱱ ᱛᱮᱵᱚᱱ ᱵᱩᱡᱽ ᱫᱟᱲᱮᱭᱟᱜᱼᱟ ᱡᱮ ᱢᱮᱱᱛᱮ ᱱᱩᱭ ᱪᱮᱫᱟᱜ ᱵᱟᱭ ᱪᱟᱞᱟᱣ ᱫᱟᱲᱮᱭᱟᱜ ᱠᱟᱱᱟ᱾ ᱛᱚ ᱪᱟᱞᱟᱣᱮᱱ ᱥᱚᱢᱚᱭ ᱨᱮ ᱥᱮ ᱪᱟᱞᱟᱣᱮᱱ ᱫᱤᱱ ᱨᱮ ᱟᱵᱚ ᱵᱚᱱ ᱵᱟᱲᱟᱭᱟ ᱢᱟᱭᱭᱟ ᱥᱟᱢᱢᱟᱱ ᱭᱳᱡᱚᱱᱟ ᱨᱮ ᱟᱹᱰᱤᱜᱟᱱ ᱞᱟᱵᱷᱩᱠ ᱠᱚ ᱛᱟᱦᱮᱸ ᱠᱟᱱᱟ, ᱟᱭᱢᱟ ᱰᱷᱮᱨ ᱞᱟᱵᱷᱩᱠ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱞᱟᱵᱷᱩᱠ ᱡᱟᱸᱪ ᱡᱟᱸᱪ ᱛᱮ, ᱪᱷᱟᱴᱟᱣ ᱪᱷᱟᱴᱟᱣ ᱛᱮ ᱱᱤᱛᱚᱜ ᱢᱚᱴᱷᱮ 54 ᱞᱟᱠᱷ ᱠᱚ ᱥᱟᱨᱮᱡ ᱟᱠᱟᱱᱟ᱾ ᱟᱨ ᱱᱩᱠᱩᱣᱟᱜ ᱦᱚᱸ ᱱᱚᱜᱼᱚᱭ 2 ᱢᱟᱹᱦᱱᱟᱹ ᱨᱮᱭᱟᱜ ᱱᱤᱛ ᱦᱟᱹᱵᱤᱡ ᱛᱮ ᱵᱟᱝ ᱦᱮᱡ ᱟᱠᱟᱱᱟ᱾ ᱟᱫᱚ ᱥᱳᱥᱟᱞ ᱢᱤᱰᱤᱭᱟ ᱨᱮ ᱟᱹᱰᱤᱜᱟᱱ ᱵᱷᱤᱰᱤᱭᱳ ᱱᱚᱝᱠᱟ ᱢᱮᱱᱟᱜᱼᱟ ᱡᱮ ᱛᱮᱦᱮᱧ ᱧᱟᱢᱚᱜᱼᱟ, ᱛᱮᱦᱮᱧ ᱠᱚ ᱰᱟᱞᱟᱣᱟ ᱠᱷᱟᱛᱟ ᱨᱮ, ᱢᱮᱱᱠᱷᱟᱱ ᱛᱮᱦᱮᱧ ᱛᱮᱦᱮᱧ ᱠᱟᱛᱮ ᱜᱮ ᱯᱟᱥᱮᱡ ᱟᱹᱰᱤ ᱫᱤᱱ ᱦᱩᱭᱩᱜ ᱠᱟᱱᱟ, ᱱᱤᱛ ᱦᱟᱹᱵᱤᱡ ᱛᱮ ᱱᱚᱣᱟ ᱨᱮᱭᱟᱜ ᱠᱳᱭ ᱱᱟᱢᱚ ᱱᱤᱥᱟᱱ ᱵᱟᱝ ᱦᱮᱡ ᱟᱠᱟᱱᱟ᱾ ᱦᱟᱞᱟᱸᱠᱤ ᱯᱟᱥ ᱫᱚ ᱯᱟᱥ ᱟᱠᱟᱱ ᱜᱮᱭᱟ ᱯᱟᱭᱥᱟ ᱠᱚ, ᱟᱨ ᱯᱨᱚᱛᱮᱠ ᱡᱤᱞᱟᱹ ᱠᱚ ᱠᱳᱞ ᱟᱠᱟᱫ ᱜᱮᱭᱟ, ᱢᱮᱱᱠᱷᱟᱱ ᱡᱤᱞᱟ ᱠᱷᱚᱱ ᱜᱮ ᱞᱟᱵᱷᱩᱠᱟᱜ ᱠᱷᱟᱛᱟ ᱛᱮ ᱱᱤᱛ ᱦᱟᱹᱵᱤᱡ ᱛᱮ ᱵᱟᱝ ᱦᱮᱡ ᱟᱠᱟᱱᱟ᱾ ᱟᱫᱚ ᱤᱱᱛᱮᱡᱟᱨ ᱟᱵᱚᱱ ᱱᱚᱣᱟ ᱞᱟᱥᱴ ᱢᱟᱹᱦᱱᱟᱹ ᱦᱟᱹᱵᱤᱡ, ᱯᱟᱥᱮᱡ ᱦᱤᱡᱩᱜ ᱜᱮᱭᱟ᱾ ᱟᱨ ᱛᱤᱱᱟᱹᱜ ᱫᱤᱱ ᱪᱟᱞᱟᱜ ᱠᱟᱱᱟ ᱱᱚᱣᱟ ᱫᱚ ᱟᱵᱚ ᱵᱟᱵᱚ ᱞᱟᱹᱭ ᱫᱟᱲᱮᱭᱟᱜᱼᱟ᱾ ᱱᱤᱛᱚᱜ ᱫᱚ ᱦᱮᱢᱚᱱᱛ ᱥᱚᱨᱮᱱ ᱢᱩᱠᱷᱭᱚᱢᱚᱱᱛᱨᱤ ᱯᱚᱫᱽ ᱨᱮ ᱢᱮᱱᱟᱭ ᱛᱮ ᱯᱟᱥᱮᱡ ᱮ ᱪᱟᱞᱟᱣ ᱫᱟᱲᱮᱭᱟᱜ ᱜᱮᱭᱟ, ᱢᱮᱱᱠᱷᱟᱱ ᱪᱟᱞᱟᱣᱟᱭ ᱦᱚᱸ ᱛᱤᱱᱟᱹᱜ ᱫᱤᱱ? ᱱᱚᱣᱟ ᱯᱷᱨᱤ ᱛᱮ ᱯᱟᱭᱥᱟ ᱛᱤᱱᱟᱹᱜ ᱫᱤᱱᱮ ᱮᱢᱟᱣ ᱠᱚᱣᱟ? ᱱᱚᱰᱮ ᱢᱤᱫᱴᱮᱱ ᱥᱚᱪᱟᱣ ᱨᱮᱭᱟᱜ ᱠᱟᱛᱷᱟ ᱠᱟᱱᱟ᱾ ᱚᱠᱟ ᱠᱷᱚᱱ ᱯᱟᱭᱥᱟᱭ ᱟᱹᱜᱩᱭᱟ, ᱚᱱᱟᱛᱮ ᱱᱩᱠᱩᱭ ᱮᱢᱟᱣ ᱠᱚᱣᱟ? ᱚᱱᱟᱛᱮ ᱱᱩᱭ ᱟᱹᱰᱤ ᱦᱚᱲᱮ ᱪᱷᱟᱴᱟᱣ ᱠᱮᱫ ᱠᱚᱣᱟ᱾ ᱪᱷᱟᱴᱟᱣ ᱠᱟᱛᱮ ᱨᱮᱦᱚᱸ ᱟᱭᱢᱟ ᱦᱚᱲ ᱠᱚ ᱥᱟᱨᱮᱡ ᱟᱠᱟᱱᱟ᱾ ᱯᱨᱚᱛᱮᱠ ᱦᱚᱲ 2500 ᱠᱟᱛᱮ ᱮᱢᱚᱜ ᱫᱚ ᱢᱟᱢᱩᱞᱤ ᱥᱮ ᱠᱷᱮᱞ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱩᱭᱮ ᱡᱤᱫ ᱟᱠᱟᱫᱟ ᱟᱨ ᱟᱵᱚ ᱵᱚᱱ ᱧᱮᱞᱮ ᱠᱟᱱᱟ, ᱱᱩᱭ ᱞᱮᱴ ᱞᱮᱴ ᱠᱟᱛᱮ ᱮᱢᱟᱣᱟᱠᱚ ᱠᱟᱱ ᱜᱮᱭᱟᱭ᱾ ᱢᱮᱱᱠᱷᱟᱱ ᱡᱮᱞᱮᱠᱟ ᱱᱩᱭ ᱪᱩᱱᱟᱣ ᱞᱟᱦᱟᱨᱮ ᱣᱟᱫᱟ ᱞᱮᱫᱟ, ᱚᱱᱟ ᱞᱮᱠᱟ ᱫᱚ ᱵᱟᱭ ᱠᱟᱹᱢᱤ ᱫᱟᱲᱮᱭᱟᱜ ᱠᱟᱱᱟ᱾ ᱩᱱᱤ ᱪᱩᱱᱟᱣ ᱞᱟᱦᱟᱨᱮᱭ ᱢᱮᱱ ᱞᱮᱫᱟ, ᱢᱟᱭᱭᱟ ᱥᱚᱢᱟᱱ ᱭᱳᱡᱚᱱᱟ ᱨᱮᱭᱟᱜ ᱯᱟᱭᱥᱟ ᱯᱨᱚᱛᱮᱠ 11 ᱛᱟᱹᱨᱤᱠᱷ, ᱭᱟᱱᱤ ᱢᱟᱹᱦᱱᱟᱹ ᱨᱮᱭᱟᱜ ᱯᱨᱚᱛᱮᱠ 11 ᱛᱟᱹᱨᱤᱠᱷ ᱦᱤᱞᱳᱜ ᱡᱚᱛᱚ ᱦᱚᱲᱟᱜ ᱠᱷᱟᱛᱟ ᱨᱮ ᱠᱷᱟᱴᱟᱠᱟᱴ ᱠᱷᱟᱴᱟᱠᱟᱴ ᱯᱟᱭᱥᱟ ᱵᱚᱞᱚᱜᱼᱟ᱾ ᱢᱮᱱᱠᱷᱟᱱ 11 ᱛᱟᱹᱨᱤᱠᱷ ᱫᱚ ᱪᱮᱫ, 30 ᱛᱟᱹᱨᱤᱠᱷ ᱦᱟᱹᱵᱤᱡ ᱛᱮᱦᱚᱸ ᱯᱟᱭᱥᱟ ᱜᱮ ᱵᱟᱝ ᱵᱚᱞᱚᱜ ᱠᱟᱱᱟ᱾ ᱟᱨ ᱱᱤᱛᱚᱜ ᱢᱟᱛᱚ ᱱᱚᱣᱟ ᱱᱟᱣᱟ ᱦᱚᱲ ᱢᱟ ᱵᱟᱠᱚ ᱟᱵᱮᱫᱚᱱ ᱫᱟᱲᱮᱭᱟᱜ᱾ ᱡᱟᱦᱟᱸᱭ ᱦᱚᱲ ᱯᱩᱨᱟᱱᱟ ᱦᱚᱲ ᱢᱮᱱᱟᱜ ᱠᱚᱣᱟ, ᱩᱱᱠᱩ ᱦᱚᱸᱛᱚ ᱢᱤᱫ ᱵᱟᱨ ᱢᱟᱹᱦᱱᱟᱹ ᱧᱟᱢ ᱠᱟᱛᱮ ᱠᱚ ᱵᱟᱹᱜᱤ ᱠᱮᱫᱟ ᱟᱨ ᱱᱤᱛ ᱦᱟᱹᱨᱤᱡ ᱛᱮ ᱵᱟᱠᱚ ᱧᱟᱢ ᱠᱟᱫᱟ᱾ ᱛᱚ ᱥᱳᱥᱟᱞ ᱢᱤᱰᱤᱭᱟ ᱨᱮ ᱟᱭᱢᱟ ᱜᱟᱱ ᱵᱷᱤᱰᱤᱭᱳ ᱢᱮᱱᱟᱜᱼᱟ, ᱱᱚᱝᱠᱟ ᱧᱮᱞ ᱧᱟᱢᱚᱜᱚᱜ ᱠᱟᱱᱟ ᱥᱮ ᱵᱟᱲᱟᱭᱚᱜ ᱠᱟᱱᱟ ᱡᱮ ᱢᱮᱱᱛᱮ ᱩᱱᱠᱩ ᱡᱟᱦᱟᱸᱭ 7500 ᱵᱟᱠᱚ ᱧᱟᱢ ᱠᱟᱫᱟ, ᱩᱱᱠᱩ ᱦᱚᱸ ᱢᱤᱫ ᱫᱷᱟᱣ ᱨᱮᱠᱚ ᱧᱟᱢᱟ ᱟᱨ ᱱᱚᱣᱟ ᱢᱟᱹᱦᱱᱟᱹ ᱨᱮᱭᱟᱜ 2500 ᱢᱤᱞᱟᱹᱣ ᱠᱟᱛᱮ ᱩᱱᱠᱩ ᱫᱚ 10,000 ᱠᱚ ᱧᱟᱢᱟ᱾ ᱢᱮᱱᱠᱷᱟᱱ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ, ᱱᱚᱣᱟ ᱫᱚ ᱱᱚᱣᱟ ᱢᱮ ᱨᱮᱭᱟᱜ 31 ᱛᱟᱹᱨᱤᱠᱷ ᱫᱷᱟᱹᱵᱤᱡ ᱵᱚᱱ ᱧᱮᱞᱟ, ᱟᱨᱦᱚᱸ ᱵᱚᱱ ᱵᱩᱡᱽ ᱫᱟᱲᱮᱭᱟᱜᱼᱟ ᱱᱟᱦᱟᱜ ᱱᱚᱣᱟ ᱛᱤᱱᱟᱹᱜ ᱫᱤᱱ ᱨᱮ ᱧᱟᱢᱚᱜᱼᱟ ᱥᱮ ᱵᱟᱝ ᱧᱟᱢᱚᱜᱼᱟ᱾ ᱟᱫᱚ ᱜᱟᱛᱮ ᱠᱚ, ᱱᱚᱰᱮ ᱡᱷᱟᱲᱠᱷᱚᱸᱰ ᱨᱮ ᱟᱵᱚ ᱵᱚᱱ ᱵᱟᱲᱟᱭ ᱜᱮᱭᱟ, ᱟᱵᱚᱣᱟᱜ ᱫᱤᱥᱚᱢ ᱟᱵᱚᱣᱟᱜ ᱨᱟᱡᱽ, ᱱᱚᱣᱟ ᱫᱚ ᱠᱷᱟᱹᱞᱤ ᱢᱮᱱ ᱠᱟᱱᱟ᱾ ᱢᱮᱱᱠᱷᱟᱱ ᱟᱵᱚᱣᱟᱜ ᱫᱤᱥᱚᱢ ᱟᱵᱚᱣᱟᱜ ᱨᱟᱡᱽ ᱫᱚ ᱵᱟᱝ ᱠᱟᱱᱟ, ᱟᱵᱚᱣᱟᱜ ᱫᱤᱥᱚᱢ ᱫᱤᱠᱩᱣᱟᱜ ᱨᱟᱡᱽ ᱠᱟᱱᱟ᱾ ᱪᱮᱫᱟᱜ ᱥᱮ ᱟᱵᱚ ᱵᱚᱱ ᱧᱮᱞ ᱮᱫᱟ, ᱵᱳᱠᱟᱨᱳ ᱨᱮᱭᱟᱜ ᱢᱤᱫᱴᱮᱱ ᱜᱷᱚᱴᱚᱱᱟ ᱵᱚᱱ ᱧᱮᱞ ᱠᱮᱫᱟ, ᱟᱹᱫᱤᱵᱟᱹᱥᱤ ᱜᱚᱜᱚ ᱦᱚᱲ ᱥᱟᱞᱟᱜ ᱱᱟᱦᱟᱪᱟᱨ ᱦᱩᱭᱩᱜ ᱠᱟᱱᱟ᱾ ᱟᱨ ᱱᱟᱦᱟᱪᱟᱨ ᱠᱟᱛᱮ ᱩᱱᱤ ᱫᱤᱠᱩ ᱠᱚ ᱥᱟᱵᱮ ᱠᱟᱱ ᱠᱷᱟᱡ, ᱥᱟᱵ ᱠᱟᱛᱮ ᱠᱚ ᱫᱟᱞ ᱜᱚᱡᱮ ᱠᱟᱱ ᱠᱷᱟᱱ, ᱟᱨᱦᱚᱸ ᱩᱱᱤ ᱜᱚᱡ ᱦᱚᱪᱚᱭᱮᱱᱮ, ᱥᱮ ᱡᱟᱦᱟᱸᱭ ᱱᱟᱦᱟᱪᱟᱨᱮ ᱠᱟᱹᱢᱤᱭᱮᱫ ᱛᱟᱦᱮᱱ, ᱩᱱᱤᱭᱟᱜ ᱚᱲᱟᱜ ᱦᱚᱲ ᱨᱮᱱ ᱜᱮ 6 ᱞᱟᱠᱷ ᱴᱟᱠᱟ ᱦᱚᱸᱠᱚ ᱮᱢᱟᱜ ᱠᱚᱣᱟ ᱟᱨ ᱱᱚᱠᱨᱤ ᱦᱚᱸ᱾ ᱛᱤᱱᱟᱹᱜ ᱵᱷᱟᱞᱮ ᱠᱟᱛᱷᱟ, ᱛᱤᱱᱟᱹᱜ ᱢᱚᱡᱽ ᱥᱚᱨᱠᱟᱨ ᱠᱟᱱᱟᱭ ᱡᱷᱟᱲᱠᱷᱚᱸᱰ ᱨᱮᱱ, ᱟᱵᱚ ᱟᱹᱫᱤᱵᱟᱹᱥᱤ ᱥᱟᱱᱛᱟᱞ ᱥᱚᱨᱠᱟᱨ ᱠᱟᱱᱟᱭ᱾ ᱦᱮᱢᱚᱱᱛ ᱥᱚᱨᱮᱱ ᱛᱤᱱᱟᱹᱜ ᱢᱚᱡᱽ ᱢᱮᱱᱟᱭ ᱛᱟᱵᱚᱱᱟ, ᱟᱵᱚ ᱱᱚᱰᱮ ᱜᱮᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱟᱵᱚ ᱪᱤᱠᱟᱹ ᱛᱮᱵᱚᱱ ᱢᱮᱱ ᱠᱮᱭᱟ ᱟᱵᱚᱣᱟᱜ ᱫᱤᱥᱚᱢ, ᱟᱵᱚᱣᱟᱜ ᱨᱟᱡᱽ? ᱱᱚᱣᱟ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱝᱠᱟ ᱜᱮ ᱟᱹᱰᱤ ᱡᱟᱭᱜᱟ ᱨᱮ ᱟᱵᱚ ᱟᱹᱫᱤᱵᱟᱹᱥᱤ ᱠᱚ ᱩᱯᱚᱨ ᱛᱮ ᱱᱟᱦᱟᱪᱟᱨ ᱦᱩᱭᱩᱜ ᱠᱟᱱᱟ᱾ ᱟᱨ ᱱᱚᱰᱮ ᱵᱚᱱ ᱧᱮᱞᱮᱫ ᱠᱟᱱᱟ, ᱟᱵᱚ ᱟᱹᱫᱤᱵᱟᱹᱥᱤ ᱠᱚ ᱪᱮᱫ ᱞᱮᱠᱟ ᱡᱟᱭᱜᱟ ᱡᱩᱢᱤ ᱠᱷᱚᱡ ᱦᱚᱸ ᱫᱤᱠᱩ ᱯᱩᱥᱤ ᱟᱵᱚ ᱠᱚ ᱫᱟᱞᱮᱫ ᱵᱚᱱᱟ, ᱞᱟᱜᱟᱭᱮᱫ ᱵᱚᱱᱟ᱾ ᱮᱱᱛᱮᱦᱚᱸ ᱱᱩᱭ ᱦᱮᱢᱚᱱᱛ ᱥᱚᱨᱠᱟᱨ ᱱᱟᱥᱮ ᱦᱚᱸ ᱵᱟᱭ ᱢᱮᱫ ᱞᱩᱛᱩᱨᱟᱜ ᱠᱟᱱᱟ᱾ ᱟᱫᱚ ᱜᱟᱛᱮ ᱠᱚ, ᱱᱚᱝᱠᱟ ᱫᱚ ᱛᱤᱱᱟᱹᱜ ᱫᱤᱱ ᱟᱵᱚ ᱥᱟᱞᱟᱜ ᱱᱚᱝᱠᱟ ᱡᱩᱞᱩᱢ ᱦᱩᱭᱩᱜᱼᱟ ᱥᱮ ᱟᱵᱚ ᱥᱟᱞᱟᱜ ᱱᱟᱦᱟᱪᱟᱨ ᱦᱩᱭᱩᱜᱼᱟ, ᱟᱵᱚ ᱥᱟᱞᱟᱜ ᱜᱟᱞᱟᱛ ᱠᱚ ᱠᱟᱹᱢᱤᱭᱟ ᱱᱩᱠᱩ ᱫᱤᱠᱩ ᱯᱩᱥᱤ? ᱛᱤᱥ ᱡᱤᱱᱫᱜᱤ ᱨᱮᱦᱚᱸ ᱟᱵᱚ ᱫᱚ ᱵᱟᱵᱚᱱ ᱥᱩᱫᱷᱟᱹᱨ ᱫᱟᱲᱮᱭᱟᱜᱼᱟ ᱟᱨ ᱵᱟᱝ ᱫᱚᱠᱚ ᱥᱩᱫᱷᱟᱹᱨ ᱦᱚᱪᱚ ᱟᱵᱚᱱᱟ᱾ ᱪᱮᱫᱟᱜ ᱥᱮ ᱟᱵᱚᱨᱮᱱ ᱱᱮᱛᱟ ᱜᱮ ᱦᱮᱱᱟᱜ ᱠᱚᱣᱟ ᱚᱱᱠᱟ ᱡᱮ ᱟᱠᱚ ᱛᱮᱫᱚ ᱪᱮᱫ ᱦᱚᱸ ᱵᱟᱠᱚ ᱯᱷᱮᱥᱞᱟ ᱫᱟᱲᱮᱭᱟᱜᱼᱟ᱾ ᱩᱱᱠᱩ ᱮᱴᱟᱜ ᱦᱚᱲ ᱵᱷᱟᱨᱚᱥᱟ ᱨᱮᱠᱚ ᱛᱟᱦᱮᱱᱟ᱾ ᱟᱨ ᱱᱚᱜᱼᱚᱭ ᱱᱚᱣᱟ ᱠᱟᱨᱚᱱ ᱛᱮᱜᱮ ᱟᱵᱚᱣᱟᱜ ᱱᱚᱣᱟ ᱡᱷᱟᱲᱠᱷᱚᱸᱰ ᱨᱟᱡᱽ ᱨᱮᱦᱚᱸ ᱱᱤᱛ ᱦᱟᱹᱵᱤᱡ ᱟᱵᱚ ᱫᱚ ᱮᱴᱟᱜ ᱦᱚᱲ ᱵᱷᱟᱨᱚᱥᱟ ᱨᱮᱜᱮ ᱢᱮᱱᱟᱜ ᱵᱚᱱᱟ᱾ ᱟᱫᱚ ᱜᱟᱛᱮ ᱠᱚ, ᱱᱚᱝᱠᱟ ᱛᱮᱫᱚ ᱵᱷᱟᱞᱮ ᱫᱚ ᱵᱟᱝ ᱦᱩᱭᱩᱜ ᱠᱟᱱᱟ᱾ ᱪᱮᱫᱟᱜ ᱥᱮ ᱡᱩᱫᱤ ᱟᱵᱚ ᱨᱮᱱ ᱱᱮᱛᱟ ᱱᱚᱝᱠᱟ ᱠᱚ ᱠᱟᱹᱢᱤ ᱛᱟᱵᱚᱱᱟ, ᱛᱚ ᱟᱵᱚ ᱟᱹᱫᱤᱵᱟᱹᱥᱤ ᱠᱚ ᱞᱟᱹᱜᱤᱫ ᱥᱮ ᱥᱟᱱᱛᱟᱞ ᱠᱚ ᱞᱟᱹᱜᱤᱫ ᱫᱚ ᱟᱹᱰᱤ ᱢᱩᱥᱠᱤᱞᱟᱜ ᱦᱩᱭ ᱫᱟᱲᱮᱭᱟᱜᱼᱟ᱾ ᱦᱟᱯᱮᱱ ᱫᱤᱱ ᱨᱮ ᱟᱵᱚ ᱫᱚ ᱢᱩᱥᱠᱤᱞ ᱨᱮᱜᱮ ᱵᱚᱱ ᱯᱟᱲᱟᱜᱼᱟ᱾ ᱟᱵᱚᱣᱟᱜ ᱥᱟᱱᱟᱢ ᱟᱨᱟᱠᱪᱷᱟᱱ ᱠᱚᱦᱚᱸ ᱨᱮᱡ ᱠᱚ ᱨᱮᱡ ᱪᱟᱵᱟ ᱵᱚᱱᱟ ᱟᱨ ᱚᱱᱟ ᱥᱴᱤᱞ ᱛᱷᱟᱹᱨᱤ ᱠᱚ ᱥᱟᱵ ᱟᱵᱚᱱᱟ ᱟᱨ ᱵᱚᱱ ᱠᱚᱭ ᱵᱟᱲᱟᱭᱟ᱾ ᱟᱫᱚ ᱱᱚᱣᱟ ᱠᱟᱛᱷᱟ ᱜᱮ ᱟᱵᱚ ᱟᱹᱫᱤᱵᱟᱹᱥᱤ ᱵᱚᱭᱦᱟ ᱢᱤᱥᱨᱟ ᱠᱚ ᱵᱟᱠᱚ ᱵᱩᱡᱷᱟᱹᱣᱮᱫ ᱛᱟᱵᱚᱱᱟ᱾ ᱟᱨ ᱟᱵᱚ ᱫᱚ ᱫᱷᱚᱨᱚᱢ ᱠᱟᱠᱷᱟᱱ ᱛᱮᱠᱚ ᱞᱟᱹᱲᱦᱟᱹᱭ ᱦᱚᱪᱚᱭᱮᱫ ᱵᱚᱱᱟ, ᱵᱤᱥᱮᱥ ᱠᱟᱛᱮ ᱫᱚ ᱤᱥᱟᱹᱭ ᱫᱷᱚᱨᱚᱢ ᱟᱨ ᱵᱤᱫᱤᱱ ᱫᱷᱚᱨᱚᱢ ᱨᱮᱠᱚ ᱞᱟᱹᱲᱦᱟᱹᱭ ᱦᱚᱪᱚᱭᱮᱫ ᱵᱚᱱᱟ᱾ ᱥᱚᱨᱠᱟᱨ ᱥᱮ ᱱᱮᱛᱟ ᱠᱚ ᱟᱵᱚ ᱵᱚᱱ ᱧᱮᱞ ᱠᱚᱣᱟ, ᱟᱵᱚᱨᱮᱱ ᱟᱹᱫᱤᱵᱟᱹᱥᱤ ᱥᱟᱱᱛᱟᱞ ᱱᱮᱛᱟ ᱠᱚ ᱵᱤᱥᱮᱥ ᱠᱟᱛᱮ ᱱᱚᱣᱟ ᱠᱚᱜᱮ ᱠᱚ ᱵᱷᱟᱥᱚᱱᱟ ᱡᱮ ᱱᱩᱠᱩ ᱤᱥᱟᱹᱭ ᱦᱚᱲ ᱫᱚ ᱟᱨᱟᱠᱪᱷᱟᱱ ᱵᱟᱠᱚ ᱧᱟᱢᱟ, ᱱᱩᱠᱩ ᱫᱚᱠᱚ ᱮᱴᱟᱜ ᱡᱟᱹᱛ ᱮᱱᱟ, ᱱᱩᱠᱩ ᱫᱚᱠᱚ ᱮᱴᱟᱜ ᱫᱷᱚᱨᱚᱢ ᱮᱱᱟ, ᱱᱚᱜᱼᱚᱭ ᱱᱚᱣᱟ ᱠᱚᱜᱮ ᱠᱚ ᱵᱷᱟᱥᱚᱱ ᱵᱟᱲᱟᱭᱟ᱾ ᱟᱨ ᱪᱩᱱᱟᱣ ᱞᱟᱦᱟ ᱨᱮᱫᱚ ᱱᱚᱣᱟ ᱠᱚᱫᱚ ᱨᱚᱲ ᱜᱮ ᱵᱟᱝ ᱚᱰᱚᱠᱚᱜᱼᱟ᱾ ᱟᱨ ᱟᱵᱚᱣᱟᱜ ᱨᱟᱡᱽ ᱨᱮ ᱪᱮᱫ ᱦᱩᱭᱩᱜ ᱠᱟᱱᱟ, ᱵᱮᱥ ᱪᱮᱫ ᱵᱟᱹᱲᱤᱡ ᱦᱩᱭᱩᱜ ᱠᱟᱱᱟ, ᱱᱚᱣᱟ ᱠᱚᱦᱚᱸ ᱵᱟᱠᱚ ᱢᱮᱫ ᱞᱩᱛᱩᱨᱟᱜᱼᱟ᱾ ᱱᱤᱛᱚᱜ ᱟᱵᱚ ᱢᱟᱭᱭᱟ ᱥᱟᱢᱟᱱ ᱭᱳᱡᱚᱱᱟ ᱨᱮ ᱟᱭᱢᱟ ᱞᱮᱠᱟᱱᱟᱜ ᱛᱨᱩᱴᱤ ᱠᱚ ᱧᱟᱢ ᱮᱫᱟ, ᱩᱱᱠᱩ ᱫᱚᱠᱚ ᱰᱤᱞᱤᱴ ᱮᱫ ᱠᱚᱣᱟ᱾ ᱢᱮᱱᱠᱷᱟᱱ ᱪᱩᱱᱟᱣ ᱞᱟᱦᱟᱨᱮ ᱱᱚᱣᱟ ᱜᱮᱵᱚᱱ ᱧᱮᱞ ᱠᱮᱭᱟ, ᱚᱱᱞᱟᱭᱤᱱ ᱠᱚ ᱟᱯᱞᱟᱭ ᱠᱮᱫᱟ, ᱡᱟᱦᱟᱸ ᱢᱟᱱ ᱛᱟᱦᱟᱸ ᱠᱷᱚᱡ ᱠᱚ ᱟᱯᱞᱟᱭ ᱠᱮᱫᱟ, ᱡᱟᱦᱟᱸᱭ ᱞᱮᱠᱟᱱᱤᱡ ᱦᱚᱲ ᱜᱮ ᱟᱯᱞᱟᱭ ᱠᱮᱫᱟᱭ, ᱫᱷᱟᱲᱟ ᱫᱷᱟᱲ ᱠᱷᱟᱴᱟ ᱠᱷᱟᱴ ᱯᱚᱭᱥᱟ ᱦᱮᱡ ᱮᱱ ᱛᱟᱭᱟ 1000 ᱠᱟᱛᱮ᱾ ᱟᱹᱰᱤ ᱦᱚᱲ ᱠᱚ ᱠᱩᱥᱤᱭᱮᱱᱟ, ᱨᱟᱹᱥᱠᱟᱹ ᱛᱮᱠᱚ ᱪᱮᱦᱮᱞ ᱪᱮᱯᱮᱞ ᱮᱱᱟ ᱜᱚᱜᱚ ᱦᱚᱲ ᱠᱚ ᱥᱮ ᱩᱱᱠᱩ ᱜᱷᱟᱨᱚᱸᱡᱽ ᱨᱮᱱ ᱡᱚᱛᱚ ᱦᱚᱲ ᱠᱚ ᱡᱟᱦᱟᱸᱭ ᱫᱚ ᱱᱚᱣᱟ ᱨᱮᱭᱟᱜ ᱠᱚ ᱟᱯᱞᱟᱭ ᱞᱮᱫ ᱩᱱᱠᱩ᱾ ᱱᱚᱝᱠᱟ ᱯᱟᱥᱮᱡ ᱢᱤᱫᱴᱮᱱ ᱦᱚᱲᱟᱜ ᱦᱚᱸ ᱵᱟᱝ ᱪᱷᱩᱴᱟᱹᱣ ᱞᱮᱱ ᱛᱟᱠᱚᱣᱟ ᱩᱱ ᱥᱚᱢᱚᱭ ᱫᱚ, ᱡᱟᱦᱟᱸᱭ ᱫᱚᱠᱚ ᱟᱯᱞᱟᱭ ᱠᱟᱛᱮ ᱯᱚᱭᱥᱟ ᱵᱟᱠᱚ ᱧᱟᱢ ᱞᱮᱫ᱾ ᱠᱷᱟᱴᱟ ᱠᱷᱟᱴ ᱠᱚ ᱧᱟᱢ ᱠᱮᱫᱟ, ᱢᱮᱱᱠᱷᱟᱱ ᱪᱩᱱᱟᱣ ᱨᱮᱭᱟᱜ ᱨᱤᱡᱟᱞᱴ ᱦᱮᱡ ᱮᱱᱟ, ᱢᱩᱠᱷᱭᱚᱢᱚᱱᱛᱨᱤ ᱵᱮᱱᱟᱣ ᱮᱱᱟ ᱦᱮᱢᱚᱱᱛ ᱥᱚᱨᱮᱱ᱾ ᱵᱟᱥ, ᱮᱴᱠᱮᱴᱚᱬᱮ ᱫᱚ ᱮᱛᱚᱦᱚᱵ ᱫᱷᱩᱨᱟᱹᱣ ᱮᱱᱟ, ᱥᱮ ᱱᱚᱣᱟ ᱯᱮᱢᱮᱱᱴ ᱨᱮ ᱫᱮᱨᱤᱜ ᱫᱷᱩᱨᱟᱹᱣ ᱮᱱᱟ᱾ ᱱᱚᱝᱠᱟ ᱞᱮᱠᱟᱛᱮ ᱱᱚᱜᱼᱚᱭ ᱱᱤᱛ ᱦᱟᱹᱵᱤᱡ ᱫᱮᱨᱤ ᱦᱮᱡ ᱟᱠᱟᱱᱟ᱾ ᱟᱨ ᱚᱱᱟ ᱵᱤᱪ ᱨᱮ ᱟᱭᱢᱟ ᱰᱷᱮᱨ ᱡᱟᱸᱪ ᱯᱟᱲᱛᱟᱞ, ᱠᱟᱨᱚᱱ, ᱨᱳᱜᱽ ᱵᱤᱢᱟᱨᱤ ᱟᱡᱟᱨ ᱥᱩᱨᱩᱭᱮᱱᱟ, ᱡᱮ ᱢᱮᱱᱛᱮ ᱟᱭᱢᱟ ᱦᱚᱲ ᱜᱟᱞᱟᱛ ᱦᱚᱲ ᱠᱚ ᱧᱟᱢ ᱮᱫᱟ, ᱟᱭᱢᱟ ᱦᱚᱲ ᱱᱚᱠᱨᱤ ᱠᱟᱱ ᱠᱚ, ᱩᱱᱠᱩ ᱨᱮᱱ ᱜᱚᱜᱚ ᱦᱚᱲ ᱠᱚ ᱧᱟᱢ ᱮᱫᱟ᱾ ᱱᱚᱣᱟ ᱠᱚᱫᱚ ᱞᱟᱦᱟ ᱨᱮᱦᱚᱸ ᱛᱚ ᱛᱟᱦᱮᱸ ᱞᱮᱱᱟ, ᱞᱟᱦᱟ ᱨᱮᱦᱚᱸ ᱛᱚ ᱫᱚᱨᱠᱟᱨ ᱛᱟᱦᱮᱸ ᱞᱮᱱᱟ ᱡᱟᱸᱪ ᱨᱮᱭᱟᱜ ᱫᱚ, ᱥᱮ ᱞᱟᱦᱟ ᱨᱮᱦᱚᱸ ᱡᱟᱸᱪ ᱯᱟᱲᱛᱟᱞ ᱠᱟᱛᱮ ᱜᱮ ᱯᱷᱚᱨᱚᱢ ᱫᱚᱯᱮ ᱯᱮᱨᱮᱡ ᱟᱠᱟᱫ ᱛᱟᱠᱚᱣᱟ᱾ ᱢᱮᱱᱠᱷᱟᱱ ᱚᱱᱟ ᱠᱚᱫᱚ ᱵᱟᱝ, ᱱᱤᱛᱚᱜ ᱠᱚ ᱧᱮᱞ ᱮᱫᱟ ᱪᱤᱠᱟᱛᱮ ᱱᱩᱠᱩ ᱦᱚᱲ ᱵᱟᱹᱭ ᱵᱟᱹᱭ ᱛᱮᱵᱚᱱ ᱜᱷᱟᱴᱟᱣ ᱤᱫᱤ ᱠᱚᱣᱟ᱾ ᱟᱫᱚ ᱟᱭᱢᱟ ᱞᱮᱠᱟᱱᱟᱜ ᱱᱤᱛ ᱫᱚᱠᱚ ᱡᱟᱸᱪ ᱮᱫᱟ, DBT ᱛᱚ ᱠᱭᱟ T, OT, ᱱᱚᱜᱼᱚᱭ ᱱᱚᱣᱟ ᱠᱚ ᱠᱟᱨᱚᱱ ᱛᱮ ᱱᱤᱛᱚᱜ ᱫᱚ ᱡᱷᱟᱲᱠᱷᱚᱸᱰ ᱨᱮ ᱟᱹᱰᱤ ᱟᱸᱴ ᱢᱩᱥᱠᱤᱞᱟᱜ ᱦᱩᱭ ᱠᱟᱱᱟ᱾ ᱦᱮᱢᱚᱱᱛ ᱥᱚᱨᱮᱱ ᱪᱩᱱᱟᱣ ᱞᱟᱦᱟᱨᱮ ᱟᱭᱢᱟ ᱭᱳᱡᱽᱱᱟᱭ ᱞᱟᱹᱭ ᱞᱮᱫᱟ, ᱢᱮᱱᱠᱷᱟᱱ ᱱᱤᱛᱚᱜ ᱢᱤᱫᱴᱮᱱ ᱭᱳᱡᱽᱱᱟ ᱦᱚᱸ ᱥᱟᱹᱦᱤ ᱛᱟᱹᱨᱤᱠᱟᱛᱮ ᱵᱟᱝ ᱪᱟᱞᱟᱜ ᱠᱟᱱ ᱛᱟᱭᱟ᱾ ᱩᱱᱤ ᱵᱮᱨᱳᱡᱽᱜᱟᱨ ᱠᱚ ᱨᱳᱡᱽᱜᱟᱨ ᱮᱢᱟᱣᱟᱠᱚ ᱨᱮᱭᱟᱜ ᱦᱚᱸᱭ ᱜᱚᱴᱟ ᱞᱮᱫᱟ, ᱢᱮᱱᱠᱷᱟᱱ ᱱᱤᱛ ᱦᱟᱹᱵᱤᱡ ᱛᱮ ᱠᱳᱭ ᱨᱳᱡᱽᱜᱟᱨ ᱨᱮᱭᱟᱜ ᱱᱟᱢᱚ ᱱᱤᱥᱟᱱᱟ ᱜᱮ ᱵᱟᱹᱱᱩᱜᱼᱟ᱾ ᱢᱮᱱ ᱞᱮᱫᱟᱭ ᱨᱟᱥᱚᱱ ᱨᱮ ᱢᱤᱫ ᱦᱚᱲ ᱨᱮ 5 ᱠᱤᱞᱳ ᱥᱮ 10 ᱠᱤᱞᱳ ᱧᱟᱢᱚᱜᱼᱟ ᱪᱟᱣᱞᱮ ᱠᱚ, ᱱᱚᱣᱟ ᱦᱚᱸ ᱱᱤᱛ ᱦᱟᱹᱨᱤᱡ ᱛᱮ ᱪᱮᱫ ᱦᱚᱸ ᱵᱟᱝ ᱦᱩᱭ ᱟᱠᱟᱱᱟ, ᱡᱮᱭᱥᱟ ᱠᱟ ᱛᱮᱭᱥᱟ ᱜᱮ ᱢᱮᱱᱟᱜᱼᱟ᱾ ᱛᱚ ᱜᱮᱥ ᱥᱤᱞᱤᱱᱰᱟᱨ ᱨᱮ ᱚᱱᱟ ᱨᱮᱦᱚᱸ ᱠᱚᱢᱮ ᱞᱟᱹᱭ ᱞᱮᱫᱟ, 400 ᱥᱮ 450 ᱠᱟᱛᱮ ᱢᱤᱫᱴᱮᱱ ᱜᱮᱥ ᱥᱤᱞᱤᱱᱰᱟᱨ ᱧᱟᱢᱚᱜᱼᱟ᱾ ᱚᱱᱟ ᱨᱮᱭᱟᱜ ᱦᱚᱸ ᱠᱳᱱᱳ ᱟᱛᱟ ᱯᱟᱛᱟ ᱜᱮ ᱵᱟᱹᱱᱩᱜᱼᱟ, 1200 ᱴᱟᱠᱟ ᱠᱟᱛᱮ ᱚᱱᱟ ᱦᱚᱸ ᱱᱤᱛ ᱦᱟᱹᱵᱤᱡ ᱧᱟᱢᱚᱜ ᱛᱮᱜᱮ ᱢᱮᱱᱟᱜᱼᱟ᱾ ᱟᱫᱚ ᱱᱚᱜᱼᱚᱭ ᱱᱚᱝᱠᱟ ᱟᱵᱚᱨᱮᱱ ᱱᱮᱛᱟ ᱠᱚ, ᱟᱵᱚ ᱟᱹᱫᱤᱵᱟᱹᱥᱤ ᱠᱚᱨᱮᱱ ᱱᱮᱛᱟ ᱠᱚᱠᱚ ᱠᱟᱹᱢᱤᱭᱮᱫ ᱛᱟᱵᱚᱱᱟ᱾ ᱱᱟᱛᱮ ᱵᱟᱵᱩᱞᱟᱞ ᱢᱟᱨᱟᱱᱰᱤ ᱟᱨ ᱪᱟᱢᱯᱟᱭ ᱥᱚᱨᱮᱱ, ᱱᱩᱠᱤᱱ ᱢᱟᱛᱚ ᱫᱷᱚᱨᱚᱢ ᱵᱤᱨᱳᱫᱷᱤ ᱠᱟᱱ ᱠᱤᱱ᱾ ᱱᱩᱠᱤᱱ ᱢᱟ ᱫᱷᱚᱨᱚᱢ ᱨᱮ ᱦᱚᱲ ᱠᱤᱱ ᱦᱟᱹᱴᱤᱧ ᱵᱟᱲᱟᱭᱮᱫ ᱠᱚ᱾ ᱱᱩᱠᱩ ᱫᱚᱠᱚ ᱤᱥᱟᱹᱭ ᱠᱟᱱᱟ, ᱱᱩᱠᱩ ᱫᱚᱠᱚ ᱵᱤᱫᱤᱱ ᱠᱟᱱᱟ, ᱱᱩᱠᱩ ᱟᱨᱟᱠᱪᱷᱟᱱ ᱵᱟᱠᱚ ᱧᱟᱢᱟ, ᱱᱩᱠᱩ ᱯᱷᱟᱞᱟᱱ ᱵᱟᱠᱚ ᱧᱟᱢᱟ, ᱰᱷᱟᱠᱟᱱ ᱵᱟᱠᱚ ᱧᱟᱢᱟ᱾ ᱱᱚᱜᱼᱚᱭ ᱱᱚᱣᱟ ᱨᱮ ᱩᱱᱠᱤᱱ ᱢᱟᱠᱤᱱ ᱞᱟᱜᱟᱣ ᱟᱠᱟᱱ᱾ ᱟᱫᱚ ᱱᱚᱜᱼᱚᱭ ᱱᱚᱣᱟ ᱠᱚ ᱟᱵᱚᱨᱮᱱ ᱱᱮᱛᱟ ᱜᱮᱠᱚ ᱠᱟᱹᱢᱤ ᱵᱟᱲᱟᱭ ᱠᱷᱟᱡ, ᱛᱚ ᱵᱤᱠᱟᱥ ᱫᱚ ᱪᱮᱫ ᱞᱮᱠᱟᱛᱮ ᱦᱩᱭᱩᱜᱼᱟ? ᱵᱤᱠᱟᱥ ᱞᱟᱹᱜᱤᱫ ᱢᱟ ᱚᱠᱚᱭ ᱦᱚᱸ ᱵᱟᱠᱚ ᱨᱚᱲᱮᱫ ᱠᱟᱱ᱾ ᱵᱤᱠᱟᱥ ᱞᱟᱹᱜᱤᱫ ᱢᱟ ᱥᱟᱱᱟᱢ ᱦᱚᱲᱟᱜ ᱢᱚᱪᱟ ᱠᱚ ᱵᱚᱱᱫᱚ ᱪᱟᱵᱟᱣ ᱟᱠᱟᱱ᱾ ᱟᱫᱚ ᱱᱚᱝᱠᱟ ᱟᱯᱟᱥ ᱨᱮ, ᱡᱟᱹᱛ ᱡᱟᱹᱛ ᱨᱮ, ᱫᱷᱚᱨᱚᱢ ᱫᱷᱚᱨᱚᱢ ᱨᱮ ᱞᱟᱹᱲᱦᱟᱹᱭ ᱦᱚᱪᱚ ᱠᱚ ᱨᱮᱭᱟᱜ ᱠᱚ ᱠᱩᱨᱩᱢᱩᱴᱩᱭᱮᱫ ᱠᱟᱱ ᱟᱵᱚᱨᱮᱱ ᱱᱮᱛᱟ ᱠᱚ᱾ ᱟᱫᱚ ᱵᱚᱭᱦᱟ ᱠᱚ, ᱛᱤᱱᱟᱹᱜ ᱢᱚᱡᱽ ᱢᱮᱱᱟᱜ ᱠᱚ ᱛᱟᱵᱚᱱᱟ ᱟᱵᱚᱨᱮᱱ ᱱᱮᱛᱟ ᱠᱚ, ᱟᱨ ᱛᱤᱱᱟᱹᱜ ᱵᱟᱹᱲᱤᱡ ᱢᱮᱱᱟᱜ ᱠᱚᱣᱟ, ᱱᱚᱣᱟ ᱟᱵᱚ ᱥᱟᱱᱟᱢ ᱦᱚᱲ ᱵᱚᱱ ᱵᱟᱰᱟᱭ ᱫᱟᱲᱮᱭᱟᱜ ᱠᱟᱱ ᱜᱮᱭᱟ᱾ ᱟᱫᱚ ᱡᱟᱦᱟᱸᱭ ᱦᱚᱲ ᱱᱚᱣᱟ ᱠᱚ ᱠᱟᱛᱷᱟ ᱛᱮ ᱵᱟᱹᱲᱤᱡ ᱯᱮ ᱵᱩᱡᱷᱟᱹᱣᱮᱫ ᱠᱟᱱ ᱠᱷᱟᱡ, ᱵᱷᱤᱰᱤᱭᱳ ᱥᱠᱤᱯ ᱛᱟᱵᱚᱱ ᱯᱮ, ᱡᱟᱦᱟᱱ ᱫᱤᱠᱠᱟᱛ ᱫᱚ ᱵᱟᱹᱱᱩᱜᱼᱟ᱾ ᱢᱮᱱᱠᱷᱟᱱ ᱦᱩᱫᱤᱥ ᱠᱟᱛᱮ ᱯᱮ ᱡᱟᱦᱟᱱᱟᱜ ᱜᱮᱯᱮ ᱠᱚᱢᱮᱱᱴ ᱛᱟᱵᱚᱱᱟ᱾ ᱪᱮᱫᱟᱜ ᱥᱮ ᱡᱟᱦᱟᱸᱭ ᱦᱚᱲ ᱫᱚ ᱱᱩᱠᱩ ᱱᱮᱛᱟ ᱠᱚᱨᱮᱱ ᱦᱚᱸ ᱯᱷᱮᱱᱥ ᱠᱚ ᱢᱮᱱᱟᱜ ᱯᱮᱭᱟ, ᱩᱱᱠᱩ ᱯᱟᱥᱮᱡ ᱵᱟᱹᱲᱤᱡ ᱯᱮ ᱵᱩᱡᱷᱟᱹᱣᱟ ᱱᱚᱣᱟ ᱠᱚ ᱠᱟᱛᱷᱟ ᱛᱮ᱾ ᱢᱮᱱᱠᱷᱟᱱ ᱵᱟᱹᱲᱤᱡ ᱫᱚ ᱵᱟᱹᱧ ᱢᱮᱱᱫᱟ, ᱱᱚᱣᱟ ᱫᱚ ᱥᱟᱹᱨᱤᱭᱟᱜ ᱜᱤᱧ ᱢᱮᱱᱫᱟ᱾ ᱡᱟᱦᱟᱸᱧ ᱧᱮᱞ ᱮᱫᱟ, ᱚᱱᱟ ᱠᱟᱛᱷᱟ ᱜᱤᱧ ᱨᱚᱲᱮᱫᱼᱟ᱾ ᱟᱹᱣᱲᱤᱭᱟᱜ ᱛᱮᱫᱚ ᱤᱧ ᱦᱚᱸ ᱵᱟᱹᱧ ᱵᱚᱠᱟᱜ ᱠᱟᱱ ᱛᱟᱵᱚᱱᱟ᱾ ᱟᱨ ᱤᱧᱟᱹᱜ ᱠᱩᱨᱩᱢᱩᱴᱩ ᱫᱚ ᱱᱚᱣᱟ ᱜᱮ ᱛᱟᱦᱮᱱᱟ, ᱥᱟᱹᱨᱤ ᱠᱟᱛᱷᱟ ᱱᱚᱣᱟ ᱪᱮᱱᱮᱞ ᱨᱤᱧ ᱟᱹᱜᱩᱭᱟ᱾ ᱟᱨ ᱚᱠᱚᱭ ᱠᱚ ᱪᱮᱫ ᱠᱚᱠᱚ ᱢᱮᱱᱫᱟ ᱥᱮ ᱚᱠᱟ ᱠᱚ ᱭᱳᱡᱽᱱᱟ ᱯᱟᱥᱚᱜ ᱠᱟᱱᱟ, ᱚᱱᱟ ᱠᱚᱜᱮᱧ ᱟᱹᱜᱩᱭᱟ᱾ ᱟᱨ ᱡᱟᱦᱟᱸᱴᱟᱜ ᱯᱩᱨᱤ ᱛᱟᱨᱟ ᱛᱤᱧ ᱵᱩᱡᱽ ᱧᱟᱢ ᱫᱟᱲᱮᱭᱟᱜ ᱠᱟᱱᱟ, ᱚᱱᱟᱜᱤᱧ ᱟᱹᱜᱩᱭᱮᱫᱟ ᱱᱚᱣᱟ ᱪᱮᱱᱮᱞ ᱨᱮᱫᱚ᱾ ᱟᱨ ᱵᱟᱝᱠᱷᱟᱱ ᱫᱚ ᱚᱱᱠᱟ ᱟᱹᱣᱲᱤᱭᱟᱜ ᱛᱮ ᱟᱹᱛᱷᱟᱹᱣᱲᱤ ᱫᱚ ᱵᱟᱹᱧ ᱵᱚᱠᱟᱜ ᱠᱟᱱᱟ ᱟᱨ ᱵᱟᱝ ᱫᱚᱧ ᱵᱚᱠᱟᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱯᱮ ᱠᱚᱢᱮᱱᱴ ᱵᱚᱠᱥ ᱠᱚᱨᱮ ᱞᱟᱹᱭ ᱛᱟᱵᱚᱱ ᱯᱮ᱾ ᱟᱨ ᱡᱷᱟᱲᱠᱷᱚᱸᱰ ᱨᱮ ᱦᱤᱡᱩᱜ ᱠᱟᱱ ᱫᱤᱱ ᱨᱮ ᱥᱮ ᱦᱟᱯᱮᱱ ᱫᱤᱱ ᱨᱮ ᱟᱵᱚ ᱪᱮᱫ ᱞᱮᱠᱟᱱ ᱥᱚᱨᱠᱟᱨ ᱠᱚᱵᱚᱱ ᱵᱮᱱᱟᱣ ᱠᱚᱵᱚᱱ ᱢᱮᱱ ᱡᱚᱝ ᱠᱟᱱᱟ, ᱚᱱᱟ ᱠᱚᱦᱚᱸ ᱠᱚᱢᱮᱱᱴ ᱨᱮ ᱞᱟᱹᱭ ᱛᱟᱵᱚᱱ ᱯᱮ᱾ ᱪᱮᱫᱟᱜ ᱥᱮ ᱱᱚᱣᱟ ᱵᱷᱤᱰᱤᱭᱳ ᱫᱚ ᱟᱭᱢᱟ ᱦᱚᱲ ᱠᱚ ᱧᱮᱞᱮᱫ ᱛᱟᱵᱚᱱᱟ ᱟᱨ ᱟᱭᱢᱟ ᱦᱚᱲ ᱟᱯᱱᱟᱨ ᱟᱯᱱᱟᱨ ᱚᱯᱤᱱᱤᱭᱚᱱ ᱠᱚ ᱮᱢᱚᱜ ᱛᱟᱵᱚᱱᱟ᱾ ᱟᱫᱚ ᱚᱱᱠᱟᱜᱮ ᱡᱟᱦᱟᱸᱭ ᱠᱚ ᱡᱩᱫᱤ ᱨᱟᱡᱽᱱᱤᱛᱤ ᱨᱮᱭᱟᱜ ᱵᱟᱠᱷᱨᱟ ᱠᱩᱪ ᱯᱮ ᱵᱟᱲᱟᱭ ᱛᱟᱵᱚᱱ ᱠᱷᱟᱱ, ᱚᱱᱟ ᱦᱚᱸ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱟᱵᱚ ᱫᱚ ᱟᱜᱟᱢᱤ ᱥᱮ ᱦᱤᱡᱩᱜ ᱠᱟᱱ ᱫᱟᱨᱟᱭ ᱠᱟᱱ ᱪᱩᱱᱟᱣ ᱨᱮ ᱢᱚᱡᱽ ᱦᱚᱲ ᱵᱚᱱ ᱪᱩᱱᱟᱹᱣ ᱧᱟᱢ ᱠᱚ, ᱱᱚᱝᱠᱟ ᱠᱩᱨᱩᱢᱩᱴᱩᱭᱟᱵᱚᱱ᱾ ᱟᱨ ᱟᱵᱚ ᱟᱹᱫᱤᱵᱟᱹᱥᱤ ᱠᱚ ᱛᱟᱞᱟᱨᱮ ᱢᱚᱡᱽ ᱥᱟᱹᱜᱟᱹᱭ ᱛᱟᱦᱮᱱ, ᱥᱩᱞᱩᱠ ᱛᱟᱦᱮᱱ, ᱥᱟᱱᱛᱤ ᱛᱟᱦᱮᱱ ᱟᱨ ᱡᱩᱢᱤᱫ ᱛᱟᱦᱮᱱ ᱛᱟᱵᱚᱱ ᱢᱟ, ᱡᱮᱢᱚᱱ ᱦᱟᱯᱮᱱ ᱫᱤᱱ ᱨᱮ ᱟᱵᱚ ᱢᱚᱡᱽ ᱛᱮ ᱟᱨᱦᱚᱸ ᱟᱵᱚ ᱥᱚᱨᱠᱟᱨ ᱵᱚᱱ ᱵᱮᱱᱟᱣ ᱠᱚ ᱟᱨ ᱟᱵᱚᱣᱟᱜ ᱵᱷᱟᱹᱞᱟᱹᱭ ᱞᱟᱹᱜᱤᱫ ᱠᱚ ᱠᱟᱹᱢᱤ ᱚᱱᱠᱟᱱ ᱥᱚᱨᱠᱟᱨ ᱵᱚᱱ ᱵᱮᱱᱟᱣ ᱠᱚ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱠᱟᱹᱴᱤᱡ ᱢᱟᱨᱟᱝ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱢᱟ ᱤᱧ ᱥᱮᱱ ᱠᱷᱚᱱ ᱢᱩᱪᱟᱹᱫ ᱡᱚᱦᱟᱨ᱾